ᱫᱤᱱᱟᱹᱢ ᱠᱷᱚᱵᱚᱨ ᱧᱮᱞ ᱥᱟᱱᱟᱢ ᱠᱚᱜᱮ ᱥᱟᱹᱜᱩᱱ ᱫᱟᱨᱟᱢ, ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱵᱚᱱ ᱟᱨ ᱫᱤᱱᱟᱹᱢ ᱫᱤᱱ ᱫᱤᱱᱟᱹᱢ ᱠᱷᱚᱵᱚᱨ ᱵᱚᱱ ᱧᱮᱞ ᱮᱫᱟ᱾ ᱪᱚ ᱢᱮᱱᱠᱷᱟᱱ ᱛᱮᱦᱮᱧ ᱦᱚᱸ ᱢᱤᱫ ᱱᱟᱣᱟ ᱠᱷᱚᱵᱚᱨ ᱟᱹᱜᱩ ᱠᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱦᱩᱭ᱾ ᱟᱨ ᱟᱵᱚᱨᱮᱱ DIB ᱥᱟᱶᱛᱮ ᱯᱨᱚᱥᱟᱥᱚᱱ ᱛᱟᱞᱟᱛᱮ, ᱯᱨᱚᱥᱟᱥᱚᱱ ᱨᱮᱱ ᱡᱟᱦᱟᱸ ᱛᱤᱱᱟᱹᱜ ᱢᱮᱱᱟᱜ ᱠᱚ, ᱡᱚᱛᱚ ᱜᱮ ᱟᱹᱰᱤ ᱟᱹᱰᱤ ᱥᱟᱨᱦᱟᱣ᱾ ᱟᱫᱚ ᱟᱵᱚ ᱦᱮᱡ ᱠᱟᱛᱮ ᱯᱳᱭᱞᱳ ᱮᱯᱚᱭᱮᱱᱴᱢᱮᱱᱴ ᱵᱚᱱ ᱦᱟᱛᱟᱣ ᱞᱮᱫᱟ ᱛᱤᱦᱤᱧ ᱫᱚ, BCW, ᱵᱮᱠᱣᱟᱨᱰ ᱠᱞᱟᱥ ᱣᱮᱞᱯᱷᱮᱭᱟᱨ ᱚᱯᱷᱤᱥᱟᱨ ᱴᱷᱮᱱ᱾ ᱟᱫᱚ ᱚᱱᱟ ᱨᱮᱱ ᱵᱚᱦᱚᱜ ᱞᱮᱠᱟᱛᱮ ᱯᱨᱚᱡᱮᱠᱴ ᱚᱯᱷᱤᱥᱟᱨ, PO officer Santanu Bose ᱥᱚᱸᱜᱮ ᱧᱟᱯᱟᱢ ᱦᱩᱭᱱᱟ᱾ ᱟᱫᱚ ᱟᱵᱚᱣᱟᱜ ᱡᱟᱦᱟᱸ ᱛᱤᱦᱤᱧᱟᱜ ᱰᱤᱢᱟᱱᱰ ᱠᱚ, ᱟᱵᱚ ᱵᱮᱥᱤᱠᱮᱞᱤ ᱛᱤᱦᱤᱧ ᱡᱟᱦᱟᱸ ᱥᱚᱝᱜᱚᱴᱷᱚᱱ ᱠᱚᱵᱚᱱ ᱦᱮᱡ ᱟᱠᱟᱱ, ᱱᱚᱣᱟ ᱥᱚᱝᱜᱚᱴᱷᱚᱱ ᱫᱚ ᱦᱩᱭᱩᱜ ᱠᱟᱱᱟ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ, ᱵᱚᱨᱫᱷᱚᱢᱟᱱ ᱡᱮᱞᱟ ᱤᱭᱩᱱᱤᱴ, ᱵᱚᱨᱫᱷᱚᱢᱟᱱ ᱠᱩᱢᱩᱴ ᱨᱮᱱ ᱤᱧ ᱫᱚ ᱯᱨᱮᱥᱤᱰᱮᱱᱴ ᱢᱚᱦᱟᱫᱮᱵ ᱴᱩᱰᱩ᱾ ᱟᱫᱚ ᱟᱵᱚ ᱧᱮᱞᱮᱫ ᱜᱮᱭᱟ ᱵᱚᱱ ᱯᱚᱥᱪᱤᱢ ᱵᱚᱝᱜᱚ ᱵᱮᱯᱤ ᱟᱹᱰᱤ ᱩᱛᱟᱹᱨ ᱯᱷᱮᱠ ST ᱠᱚ ᱛᱤᱦᱤᱧ ᱥᱟᱝᱵᱤᱫᱷᱟᱱᱤᱠ ᱚᱫᱷᱤᱠᱟᱨ, ᱟᱵᱚᱣᱟᱜ ᱡᱟᱦᱟᱸ ᱥᱟᱝᱵᱤᱫᱷᱟᱱᱤᱠ ᱚᱫᱷᱤᱠᱟᱨ, ᱚᱱᱟ ᱠᱚ ᱨᱮᱡ ᱮᱫ ᱵᱚᱱᱟ᱾ ᱟᱫᱚ ᱚᱱᱟ ᱢᱩᱫᱽᱨᱮ ᱟᱵᱚ ᱵᱚᱱ ᱵᱟᱲᱟᱭ ᱜᱮᱭᱟ, ᱢᱟᱦᱟᱛᱚ, ᱢᱚᱱᱰᱚᱞ, ᱨᱟᱭ, ᱵᱤᱥᱥᱟᱥ, ᱢᱚᱡᱩᱢᱫᱟᱨ, ᱫᱟᱥ, ᱯᱟᱛᱨᱚ, ᱠᱷᱟᱛᱩᱱ, ᱥᱩᱞᱛᱟᱱ, ᱥᱟᱦᱟ, ᱜᱷᱳᱥ, ᱥᱚᱨᱠᱟᱨ, ᱢᱚᱞᱞᱤᱠ, ᱱᱟᱭᱮᱠ, ᱪᱳᱣᱫᱷᱩᱨᱤ, ᱪᱚᱠᱨᱚᱵᱚᱨᱛᱤ, ᱱᱚᱜᱼᱚ ᱱᱚᱝᱠᱟ ᱠᱚ᱾ ᱟᱨ ᱩᱱᱠᱩ ᱠᱚᱫᱚ ᱪᱮᱫ ᱪᱮᱫ ᱥᱟᱵᱠᱟᱥᱴ ᱠᱚ ᱵᱮᱵᱚᱦᱟᱨ ᱮᱫᱟ? ᱢᱟᱦᱟᱛᱚ ᱠᱚ ᱵᱮᱵᱚᱦᱟᱨ ᱮᱫᱟ ᱥᱟᱱᱛᱟᱲ ᱥᱟᱵᱠᱟᱥᱴ᱾ ᱟᱹᱰᱤ ᱞᱟᱡᱟᱣ ᱵᱚᱛᱚᱨ ᱨᱮᱱᱟᱜ ᱠᱟᱛᱷᱟ, ᱟᱵᱚᱣᱟᱜ ᱥᱟᱵᱠᱟᱥᱴ ᱠᱚ ᱵᱮᱵᱚᱦᱟᱨ ᱮᱫᱟ, ᱡᱟᱦᱟᱸ ᱫᱚ ᱥᱩᱫᱷᱩ ᱢᱟᱛᱨᱚ 12ᱴᱤ ᱠᱳᱰ ᱜᱮ ᱢᱮᱱᱟᱜ ᱵᱚᱱᱟ, 12ᱴᱤ ᱴᱟᱭᱴᱮᱞ ᱢᱮᱱᱟᱜ ᱵᱚᱱᱟ ᱟᱵᱚ ᱟᱨᱠᱤ᱾ 12ᱴᱤ ᱵᱟᱫ ᱫᱤᱭᱮ ᱡᱟᱦᱟᱸ ᱛᱤᱱᱟᱹᱜ ᱡᱟᱦᱟᱸᱭ ᱡᱮ ᱢᱟᱦᱟᱛᱚ ᱥᱟᱶᱛᱟᱞ ᱠᱚ ᱚᱞᱮᱫ ᱥᱟᱵᱠᱟᱥᱴ, ᱱᱚᱣᱟ ᱫᱚ ᱥᱟᱹᱨᱤ ᱥᱟᱹᱨᱤ ᱜᱮ ᱯᱷᱮᱠ ᱠᱟᱱᱟ᱾ ᱮᱵᱚᱝ ᱱᱚᱣᱟ ᱡᱩᱫᱤ ᱵᱟᱵᱚᱱ ᱴᱮᱠᱟᱣ ᱫᱟᱨᱟᱢᱟ, ᱛᱟᱦᱚᱞᱮ ᱠᱷᱟᱱ ᱦᱟᱯᱮᱱ ᱫᱤᱱ ᱨᱮ ᱟᱵᱚ ᱠᱚ ᱪᱟᱹᱠᱨᱤ ᱵᱟ ᱠᱚᱞᱮᱡᱽ ᱨᱮ ᱵᱷᱚᱨᱛᱤ, ᱱᱚᱣᱟ ᱤᱫᱤ ᱠᱟᱛᱮ ᱫᱚ ᱟᱵᱚ ᱫᱚᱠᱚ ᱢᱟᱞᱚᱴᱮᱫ ᱵᱚᱱ ᱜᱮᱭᱟ᱾ ᱟᱫᱚ ᱚᱱᱟ ᱜᱟᱹᱦᱤᱨ ᱫᱤᱥᱟᱹ ᱛᱮ ᱛᱤᱦᱤᱧ ᱡᱟᱦᱟᱸ ᱵᱚᱱ ᱦᱮᱡ ᱠᱟᱱ, ᱡᱚᱛᱚ ᱜᱮ ᱟᱹᱰᱤ ᱟᱹᱰᱤ ᱟᱭᱢᱟ ᱥᱟᱨᱦᱟᱣ᱾ ᱛᱤᱦᱤᱧ ᱡᱟᱦᱟᱸ ᱯᱨᱚᱡᱮᱠᱴ ᱚᱯᱷᱤᱥᱟᱨ ᱟᱵᱚᱨᱮᱱ ᱥᱟᱱᱛᱚᱱᱩ ᱵᱚᱥᱩ ᱥᱮ ᱡᱟᱦᱟᱸ ᱧᱟᱯᱟᱢ ᱠᱟᱛᱮ ᱨᱚᱯᱚᱲ ᱦᱩᱭᱮᱱ, ᱟᱞᱮ ᱟᱴ ᱡᱚᱱ ᱞᱮ ᱛᱟᱦᱮᱸ ᱠᱟᱱᱟ ᱚᱸᱰᱮ ᱨᱚᱯᱚᱲ ᱨᱮ᱾ ᱟᱵᱚᱨᱮᱱ ᱩᱯᱚᱫᱮᱥᱴᱟ ᱠᱚᱢᱤᱴᱤ ᱨᱟᱢᱫᱟᱥ ᱠᱤᱥᱠᱩ ᱜᱚᱢᱠᱮ, ᱛᱟᱦᱮᱸ ᱠᱟᱱᱟᱭ ᱞᱚᱠᱠᱷᱤᱱᱟᱨᱟᱭᱚᱱ ᱠᱤᱥᱠᱩ ᱜᱚᱢᱠᱮ, ᱩᱯᱚᱫᱮᱥᱴᱟ ᱠᱚᱢᱤᱴᱤ ᱨᱮᱱ ᱥᱚᱢᱟᱭ ᱠᱤᱥᱠᱩ, ᱥᱚᱢᱟᱭ ᱦᱟᱸᱥᱫᱟ ᱜᱚᱢᱠᱮ, ᱟᱨ ᱛᱟᱦᱮᱸ ᱠᱟᱱᱟᱭ ᱟᱵᱚᱨᱮᱱ ᱥᱤᱵᱱᱟᱛᱷ ᱢᱩᱨᱢᱩ ᱜᱚᱢᱠᱮ, ᱡᱟᱦᱟᱸᱭ ᱫᱚ ᱱᱚᱣᱟ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱥᱮᱠᱨᱮᱴᱟᱨᱤ ᱠᱟᱱ ᱛᱟᱵᱚᱱᱟᱭ, ᱡᱮᱞᱟ ᱥᱮᱠᱨᱮᱴᱟᱨᱤ ᱠᱟᱱ ᱛᱟᱵᱚᱱᱟᱭ᱾ ᱥᱟᱶ ᱥᱟᱶᱛᱮ ᱠᱟᱞᱱᱟ ᱠᱷᱚᱱ ᱜᱚᱢᱠᱮ ᱞᱚᱠᱠᱷᱤᱨᱟᱢ ᱵᱟᱹᱵᱩ ᱧᱩᱢ ᱦᱩᱭᱱᱟ, ᱟᱵᱚ ᱡᱟᱢᱟᱞᱯᱩᱨ ᱠᱷᱚᱱ ᱥᱮᱴᱮᱨ ᱞᱮᱱ ᱛᱟᱵᱚᱱᱟᱭ ᱵᱷᱟᱜᱽᱜᱚᱫᱷᱚᱨ ᱢᱟᱹᱡᱷᱤ ᱜᱚᱢᱠᱮ᱾ ᱟᱨ ᱱᱚᱝᱠᱟ ᱠᱟᱛᱮ ᱟᱵᱚᱨᱮᱱ ᱥᱳᱢᱞᱟᱞ ᱵᱮᱥᱨᱟ ᱜᱚᱢᱠᱮ, ᱟᱪᱪᱷᱟ, ᱟᱵᱚᱨᱮᱱ ᱥᱮᱱᱴᱨᱟᱞ ᱠᱚᱢᱤᱴᱤ ᱨᱮᱱ ᱱᱩᱠᱩ ᱢᱟᱱᱚᱛᱟᱱ ᱟᱵᱚᱨᱮᱱ ᱥᱳᱢ ᱢᱩᱨᱢᱩ, ᱥᱮᱱᱴᱨᱟᱞ ᱠᱚᱢᱤᱴᱤ ᱨᱮᱱ ᱢᱮᱢᱵᱟᱨ, ᱵᱷᱟᱭᱤᱥ ᱯᱨᱮᱥᱤᱰᱮᱱᱴ ᱥᱳᱢ ᱢᱩᱨᱢᱩ ᱜᱚᱢᱠᱮ᱾ ᱟᱫᱚ ᱚᱸᱰᱮ ᱡᱟᱦᱟᱸ ᱜᱟᱞᱢᱟᱨᱟᱣ ᱦᱩᱭᱱᱟ, ᱟᱵᱚ ᱱᱚᱣᱟ ᱛᱤᱦᱤᱧ ᱱᱚᱰᱮ ᱡᱟᱦᱟᱸ ᱮᱯᱞᱤᱠᱮᱥᱚᱱ ᱵᱟ ᱡᱟᱦᱟᱸ ᱫᱚ ᱤᱭᱟᱹ ᱰᱤᱢᱟᱱᱰ ᱠᱚᱵᱚᱱ ᱮᱢ ᱠᱮᱫ,